ᱯᱟᱨᱜᱟᱱᱟ ᱢᱚᱦᱚᱞ ᱫᱚ ᱢᱤᱫᱴᱟᱝ ᱠᱚ ᱜᱩᱱᱰᱟᱹ ᱠᱟᱱᱟ, ᱱᱚᱝᱠᱟᱱᱟᱜ ᱢᱤᱫ ᱠᱚᱞ ᱨᱮᱠᱚᱨᱰᱤᱝ ᱫᱚᱢᱮ ᱡᱟᱹᱥᱛᱤ ᱜᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ Hey guys, Santali News Boy here. ᱛᱚ ᱟᱭᱢᱟ ᱫᱤᱱ ᱠᱷᱚᱱᱟᱜ ᱤᱧ ᱱᱚᱣᱟ ᱪᱮᱱᱮᱞ ᱨᱮ ᱮᱠᱴᱤᱵᱷ ᱵᱟᱝ ᱤᱧ ᱛᱟᱦᱮᱸ ᱠᱟᱱᱟ, ᱪᱮᱫᱟᱜ ᱥᱮ ᱤᱧᱟᱹᱜ ᱱᱚᱣᱟ ᱪᱮᱱᱮᱞ ᱨᱮ ᱵᱟᱨᱭᱟ ᱵᱟᱨᱭᱟ ᱠᱚᱯᱤᱨᱟᱭᱤᱴ ᱥᱴᱨᱟᱭᱤᱠ ᱦᱮᱡ ᱞᱮᱱ ᱛᱟᱦᱮᱱᱟ, ᱡᱟᱦᱟᱸ ᱫᱚ ᱢᱤᱫᱴᱟᱝ ᱮ ᱮᱢ ᱟᱠᱟᱫ ᱛᱟᱦᱮᱱᱟ ᱥᱟᱨ ᱥᱟᱹᱜᱩᱱ ᱢᱤᱰᱤᱭᱟ, ᱚᱱᱟ ᱥᱟᱶᱛᱮ ᱟᱨ ᱢᱤᱫᱴᱟᱝ ᱮ ᱮᱢ ᱟᱠᱟᱫ ᱛᱟᱦᱮᱱᱟ ᱡᱟᱦᱟᱸ ᱫᱚᱭ ᱚᱪᱚᱜ ᱠᱮᱫᱟᱭ᱾ ᱚᱱᱟ ᱠᱷᱟᱹᱛᱤᱨ ᱛᱮ ᱤᱧ ᱩᱱᱤᱭᱟᱜ ᱧᱩᱛᱩᱢ ᱵᱟᱝ ᱤᱧ ᱦᱟᱛᱟᱣ ᱛᱟᱭᱟ᱾ ᱚᱱᱟ ᱥᱟᱶᱛᱮ ᱤᱧᱟᱹᱜ ᱟᱨᱦᱚᱸ ᱢᱤᱫᱴᱟᱝ ᱪᱮᱱᱮᱞ ᱢᱮᱱᱟᱜᱼᱟ ᱡᱟᱦᱟᱸ ᱫᱚ SNB live, ᱛᱚ ᱚᱱᱟ ᱪᱮᱱᱮᱞ ᱨᱮᱦᱚᱸ ᱢᱤᱫᱴᱟᱝ ᱠᱮᱥ ᱦᱮᱡ ᱟᱠᱟᱱᱟ, ᱡᱟᱦᱟᱸ ᱠᱷᱟᱹᱛᱤᱨ ᱛᱮᱫᱚ ᱤᱧ ᱠᱟᱹᱴᱤᱡ ᱰᱤᱢᱳᱴᱤᱵᱷᱮᱴ ᱜᱤᱧ ᱛᱟᱦᱮᱸ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱠᱚ ᱵᱟᱝ ᱤᱧ ᱟᱹᱜᱩᱭᱮᱫ ᱛᱟᱦᱮᱱᱟ᱾ ᱵᱟᱴ ᱱᱤᱛᱚᱜ ᱠᱷᱚᱱᱟᱜ ᱵᱚᱱ ᱠᱚᱱᱴᱤᱱᱤᱭᱩᱭᱟ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱯᱟᱨᱜᱟᱱᱟ ᱢᱚᱦᱚᱞ ᱫᱚᱠᱚ ᱜᱩᱱᱰᱟᱹ ᱠᱟᱱᱟ, ᱱᱚᱝᱠᱟᱱᱟᱜ ᱢᱤᱫ ᱠᱚᱞ ᱨᱮᱠᱚᱨᱰᱤᱝ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱛᱚ ᱠᱤᱪᱷᱩ ᱫᱤᱱ ᱞᱟᱦᱟ ᱨᱮᱜᱮ ᱢᱤᱫ ᱜᱷᱚᱴᱚᱱᱟ ᱜᱷᱚᱴᱟᱣ ᱞᱮᱱ ᱛᱟᱦᱮᱱᱟ, ᱡᱟᱦᱟᱸ ᱫᱚ ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱨᱮᱱᱟᱜ ᱟᱢᱵᱟᱲᱤ ᱞᱚᱫᱷᱟᱵᱟᱲᱤ ᱨᱮ ᱢᱤᱫᱴᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱟᱭᱢᱟ ᱦᱚᱲ ᱵᱚᱱ ᱵᱟᱲᱟᱭ ᱜᱮᱭᱟ ᱡᱮ ᱚᱸᱰᱮᱱ ᱠᱚ ᱥᱟᱱᱛᱟᱲ ᱠᱚ ᱱᱟᱦᱟᱪᱟᱨ ᱟᱠᱟᱫ ᱠᱚᱣᱟ᱾ ᱛᱚ ᱡᱟᱦᱟᱸᱭ ᱠᱚ ᱵᱟᱝ ᱵᱚᱱ ᱵᱟᱲᱟᱭᱟ, ᱥᱚᱨᱴ ᱛᱤᱧ ᱢᱮᱛᱟ ᱵᱚᱱ ᱠᱟᱱᱟ᱾ ᱠᱤᱪᱷᱩ ᱫᱤᱱ ᱞᱟᱦᱟ ᱨᱮᱜᱮ ᱢᱩᱥᱞᱟᱹ ᱠᱚ ᱚᱱᱟ ᱟᱛᱩ ᱨᱮ ᱯᱩᱨᱟᱹ ᱢᱮᱫ ᱡᱟᱹᱯᱤᱫ ᱠᱟᱛᱮ ᱜᱩᱞᱤ ᱠᱚ ᱪᱟᱹᱞᱩ ᱠᱮᱫᱟ ᱥᱟᱱᱛᱟᱲ ᱪᱮᱛᱟᱱ ᱨᱮ, ᱚᱱᱟ ᱥᱟᱶᱛᱮ ᱚᱲᱟᱜ ᱠᱚᱦᱚᱸ ᱠᱚ ᱫᱷᱚᱨᱟᱣ ᱠᱮᱫ ᱛᱟᱠᱚᱣᱟ ᱥᱮ ᱨᱟᱯᱟᱜ ᱠᱮᱫ ᱛᱟᱠᱚᱣᱟ ᱠᱚ᱾ ᱚᱱᱟ ᱛᱟᱭᱚᱢ ᱜᱮ ᱢᱤᱫᱴᱟᱝ ᱠᱚᱞ ᱨᱮᱠᱚᱨᱰᱤᱝ ᱵᱷᱟᱭᱨᱟᱞᱚᱜ ᱠᱟᱱᱟ, ᱡᱟᱦᱟᱸ ᱫᱚ ᱢᱳᱦᱚᱱ ᱦᱟᱸᱥᱫᱟ, ᱡᱟᱦᱟᱸ ᱨᱮᱫᱚ ᱯᱟᱨᱜᱟᱱᱟ ᱢᱚᱦᱚᱞ ᱤᱫᱤ ᱠᱟᱛᱮ ᱱᱚᱣᱟᱴᱟᱜ ᱮ ᱢᱮᱱ ᱦᱚᱪᱚᱭᱮᱫᱟᱭ᱾ ᱯᱟᱨᱜᱟᱱᱟ ᱢᱚᱦᱚᱞ ᱤᱧ ᱵᱟᱰᱟᱭ ᱠᱟᱜ ᱯᱮᱭᱟ ᱯᱮ, ᱪᱮᱫ ᱞᱮᱠᱟᱱ ᱠᱳᱣᱟᱞᱤᱴᱤ ᱨᱮᱱ ᱦᱚᱲ ᱠᱟᱱᱟ ᱯᱮ ᱟᱯᱮ᱾ ᱵᱩᱡᱷᱟᱹᱣ, ᱜᱚᱴᱟ ᱴᱟᱺᱰᱤ ᱜᱮ ᱱᱚᱝᱠᱟ ᱩᱛᱛᱚᱯᱛᱚ ᱯᱮ ᱥᱨᱤᱥᱴᱤ ᱟᱠᱟᱫᱟ ᱯᱮ, ᱜᱚᱴᱟ ᱴᱟᱺᱰᱤ ᱜᱮ ᱱᱚᱝᱠᱟ ᱜᱩᱱᱰᱟ ᱜᱟᱨᱫᱤ ᱯᱮ ᱪᱟᱹᱞᱩᱭᱮᱫᱟ᱾ ᱟᱯᱮ ᱠᱷᱟᱹᱛᱤᱨ ᱛᱮᱜᱮ ᱛᱮᱦᱮᱧ ᱱᱚᱝᱠᱟᱜ ᱠᱟᱱᱟ, ᱦᱩᱭᱩᱜ ᱠᱟᱱᱟ᱾ ᱯᱟᱨᱜᱟᱱᱟ ᱢᱚᱦᱚᱞ ᱤᱧ ᱵᱟᱰᱟᱭ ᱠᱟᱜ ᱯᱮᱭᱟ ᱯᱮ, ᱪᱮᱫ ᱞᱮᱠᱟᱱ ᱠᱳᱣᱟᱞᱤᱴᱤ ᱨᱮᱱ ᱦᱚᱲ ᱠᱟᱱᱟ ᱯᱮ ᱟᱯᱮ᱾ ᱵᱩᱡᱷᱟᱹᱣ, ᱜᱚᱴᱟ ᱴᱟᱺᱰᱤ ᱜᱮ ᱱᱚᱝᱠᱟ ᱩᱛᱛᱚᱯᱛᱚ ᱯᱮ ᱥᱨᱤᱥᱴᱤ ᱟᱠᱟᱫᱟ ᱯᱮ, ᱜᱚᱴᱟ ᱴᱟᱺᱰᱤ ᱜᱮ ᱱᱚᱝᱠᱟ ᱜᱩᱱᱰᱟ ᱜᱟᱨᱫᱤ ᱯᱮ ᱪᱟᱹᱞᱩᱭᱮᱫᱟ᱾ ᱟᱯᱮ ᱠᱷᱟᱹᱛᱤᱨ ᱛᱮᱜᱮ ᱛᱮᱦᱮᱧ ᱱᱚᱝᱠᱟᱜ ᱠᱟᱱᱟ, ᱦᱩᱭᱩᱜ ᱠᱟᱱᱟ᱾ ᱦᱮᱸ? ᱟᱯᱮ ᱡᱩᱫᱤ ᱩᱥᱠᱟᱱᱩ ᱢᱩᱞᱩᱠ ᱠᱟᱛᱷᱟ ᱵᱟᱯᱮ ᱮᱢ ᱠᱮᱭᱟ ᱚᱸᱰᱮ, ᱩᱥᱠᱟᱱᱩ ᱢᱩᱞᱩᱠ, ᱮᱱᱠᱷᱟᱱ ᱦᱚᱲ ᱚᱸᱰᱮ ᱵᱟᱠᱚ ᱫᱟᱞ ᱠᱮᱠᱚᱣᱟ᱾ ᱟᱯᱮ ᱠᱷᱟᱹᱛᱤᱨ ᱛᱮᱠᱚ ᱫᱟᱞᱮᱫ ᱠᱚᱣᱟ᱾ ᱚᱱᱟ ᱨᱮᱱ ᱫᱟᱭ ᱦᱩᱭᱩᱜ ᱠᱟᱱᱟ ᱯᱮ ᱟᱯᱮ᱾ ᱟᱨ ᱚᱱᱟ ᱨᱮᱱ ᱫᱟᱭ ᱦᱩᱭᱩᱜ ᱠᱟᱱᱟ ᱯᱮ ᱟᱯᱮ᱾ ᱟᱯᱮ ᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟ ᱯᱮ ᱮᱠ ᱱᱟᱢᱵᱟᱨ᱾ ᱚᱱᱟ ᱨᱮᱜᱮ ᱜᱩᱱᱰᱟ ᱜᱟᱨᱫᱤ ᱠᱷᱟᱹᱛᱤᱨ ᱛᱮᱜᱮ ᱦᱚᱲ ᱚᱸᱰᱮ ᱪᱟ ᱵᱟᱜᱟᱱ ᱨᱮᱯᱮ ᱞᱟᱹᱲᱦᱟᱹᱭ ᱦᱚᱪᱚ ᱠᱮᱫ ᱠᱚᱣᱟ᱾ ᱛᱚ ᱟᱭᱢᱟ ᱫᱤᱱ ᱯᱚᱨᱮ ᱥᱟᱱᱛᱟᱞᱤ ᱤᱭᱩᱴᱤᱭᱩᱵ ᱱᱤᱭᱩᱡᱽ ᱤᱧ ᱠᱚᱵᱷᱟᱨ ᱮᱫᱟ, ᱠᱟᱹᱴᱤᱡ ᱱᱟᱨᱵᱷᱟᱥ ᱜᱤᱧ ᱵᱩᱡᱷᱟᱹᱣ ᱮᱫᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱫᱚ ᱢᱤᱫᱴᱟᱝ ᱫᱩᱠᱷᱟᱹᱫ ᱜᱷᱚᱴᱚᱱᱟ ᱠᱟᱱᱟ, ᱡᱟᱦᱟᱸ ᱫᱚ ᱥᱟᱱᱤ ᱴᱩᱰᱩ, ᱟᱭᱢᱟ ᱦᱚᱲ ᱜᱮᱵᱚᱱ ᱴᱷᱤᱠᱟᱹᱭ ᱜᱮᱭᱟ ᱡᱮ ᱢᱤᱫᱴᱟᱝ ᱥᱟᱱᱛᱟᱞᱤ ᱤᱭᱩᱴᱤᱭᱩᱵᱟᱨ ᱠᱟᱱᱟᱭ, ᱢᱮᱱᱠᱷᱟᱱ ᱱᱤᱛ ᱠᱷᱚᱵᱚᱨ ᱦᱤᱡᱩᱜ ᱠᱟᱱᱟ ᱡᱮ ᱥᱟᱱᱤ ᱴᱩᱰᱩ ᱨᱮᱱ ᱡᱟᱦᱟᱸᱭ ᱟᱭᱳ ᱚᱱᱟ ᱥᱟᱶᱛᱮ ᱵᱟᱵᱟ ᱠᱤᱱ ᱛᱟᱦᱮᱸ ᱠᱟᱱᱟ, ᱱᱩᱠᱤᱱ 4 ᱫᱤᱱ ᱛᱟᱭᱚᱢ ᱢᱟᱲᱟᱝ ᱜᱮᱠᱤᱱ ᱵᱚᱸᱜᱟ ᱛᱟᱞᱟᱭᱮᱱᱟ᱾ ᱛᱚ ᱱᱚᱣᱟ ᱠᱚ ᱤᱫᱤ ᱠᱟᱛᱮ ᱜᱮ ᱟᱭᱢᱟ ᱜᱟᱱ ᱤᱭᱩᱴᱤᱭᱩᱵᱟᱨ ᱦᱚᱸ ᱵᱷᱤᱰᱤᱭᱳ ᱠᱚ ᱛᱮᱭᱟᱨ ᱠᱮᱫᱟ᱾ ᱛᱚ ᱤᱧ ᱫᱚ ᱱᱩᱱᱟᱹᱜ ᱜᱤᱧ ᱢᱮᱱᱟ ᱡᱮ ᱡᱟᱦᱟᱸ ᱟᱭᱳ ᱟᱨ ᱵᱟᱵᱟ ᱥᱚᱨᱚᱜᱽᱯᱩᱨᱤ ᱢᱚᱧᱪᱚᱯᱩᱨᱤ ᱨᱮ ᱥᱩᱠ ᱛᱮ ᱥᱟᱱᱛᱤ ᱛᱮ ᱟᱹᱠᱤᱱᱟᱜ ᱟᱛᱢᱟ ᱛᱟᱹᱠᱤᱱ ᱛᱟᱦᱮᱸ ᱠᱚᱜ ᱢᱟ᱾ ᱚᱱᱟ ᱥᱟᱶᱛᱮ ᱥᱟᱱᱤ ᱴᱩᱰᱩ ᱱᱩᱱᱟᱹᱜ ᱜᱤᱧ ᱢᱮᱛᱟᱭᱟ ᱡᱮ ᱱᱚᱝᱠᱟᱱᱟᱜ ᱜᱷᱚᱴᱚᱱᱟ ᱠᱚ ᱟᱹᱰᱤ ᱫᱩᱠ ᱜᱮᱭᱟ, ᱮᱱᱠᱷᱟᱱ ᱱᱚᱣᱟ ᱜᱷᱚᱴᱚᱱᱟ ᱠᱚᱨᱮ ᱛᱤᱸᱜᱩ ᱠᱮᱴᱮᱡ ᱞᱟᱹᱠᱛᱤ ᱠᱟᱱᱟ᱾ ᱚᱱᱟ ᱥᱟᱶᱛᱮ ᱥᱟᱱᱟᱢ ᱤᱭᱩᱴᱤᱭᱩᱵᱟᱨ ᱜᱮ ᱟᱢ ᱥᱟᱶᱛᱮ ᱢᱮᱱᱟᱜ ᱠᱚᱣᱟ, ᱚᱱᱟ ᱥᱟᱶᱛᱮ ᱤᱧ ᱦᱚᱸ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱤᱡᱚᱭ ᱠᱤᱥᱠᱩ ᱤᱫᱤ ᱠᱟᱛᱮ, ᱡᱟᱦᱟᱸ ᱫᱚ ᱡᱷᱟᱲᱠᱷᱚᱸᱰ ᱨᱤᱱᱤᱡ ᱠᱟᱱᱟᱭ, ᱡᱟᱦᱟᱸ ᱫᱚ ᱢᱟᱭᱛᱷᱚᱱ ᱯᱟᱣᱟᱨ ᱞᱤᱢᱤᱴᱮᱰ ᱢᱤᱫᱴᱟᱝ ᱠᱳᱢᱯᱟᱱᱤ ᱢᱮᱱᱟᱜᱼᱟ, ᱚᱱᱟ ᱠᱳᱢᱯᱟᱱᱤ ᱨᱮ ᱠᱟᱹᱢᱤᱭᱮᱫ ᱛᱟᱦᱮᱱᱟ᱾ ᱢᱮᱱᱠᱷᱟᱱ ᱫᱚ ᱠᱟᱹᱢᱤ ᱛᱩᱞᱩᱡ ᱜᱮ ᱩᱱᱤ ᱵᱚᱸᱜᱟ ᱛᱟᱞᱟᱭᱮᱱᱟᱭ᱾ ᱟᱨ ᱚᱱᱟ ᱛᱟᱭᱚᱢ ᱡᱟᱦᱟᱸ ᱞᱮᱠᱟ ᱚᱱᱟ ᱠᱳᱢᱯᱟᱱᱤ ᱦᱤᱥᱟᱹᱵ ᱛᱮ ᱢᱤᱫᱴᱟᱝ ᱜᱚᱲᱚ ᱜᱚᱯᱚᱲᱚ ᱠᱚ ᱧᱟᱢ ᱛᱟᱦᱮᱸᱫ, ᱚᱱᱟ ᱜᱚᱲᱚ ᱜᱚᱯᱚᱲᱚ ᱵᱟᱭ ᱧᱟᱢ ᱮᱫᱟᱭ᱾ ᱟᱨ ᱚᱱᱟ ᱠᱚ ᱤᱫᱤ ᱠᱟᱛᱮ ᱜᱮ ᱡᱟᱦᱟᱸ ᱞᱮᱠᱟ 25 ᱞᱟᱠᱷ ᱴᱟᱠᱟ, ᱚᱱᱟ ᱥᱟᱶᱛᱮ ᱟᱡ ᱨᱮᱱ ᱠᱚᱲᱟ ᱜᱤᱫᱽᱨᱟᱹ ᱪᱟᱹᱠᱨᱤ ᱠᱚ ᱧᱟᱢᱟ, ᱚᱱᱟ ᱠᱚ ᱪᱮᱫ ᱦᱚᱸ ᱵᱟᱭ ᱧᱟᱢ ᱮᱫᱟᱭ᱾ ᱟᱨ ᱚᱱᱟ ᱠᱚ ᱤᱫᱤ ᱠᱟᱛᱮ ᱜᱮ ᱟᱠᱚ ᱚᱲᱟᱜ ᱦᱚᱲ ᱫᱷᱟᱨᱱᱟ ᱨᱮᱠᱚ ᱫᱩᱲᱩᱵ ᱟᱠᱟᱱᱟ, ᱡᱟᱦᱟᱸ ᱫᱚ 4 ᱫᱤᱱ ᱠᱚ ᱫᱩᱲᱩᱵ ᱟᱠᱟᱱᱟ, ᱨᱟᱜ ᱦᱚᱢᱚᱨ ᱮᱫᱟ ᱠᱚ, ᱮᱱᱛᱮ ᱨᱮᱦᱚᱸ ᱚᱠᱚᱭ ᱥᱚᱨᱠᱟᱨ ᱦᱚᱸ ᱵᱟᱭ ᱟᱸᱡᱚᱢᱮᱫ ᱛᱟᱠᱚᱣᱟ, ᱚᱠᱚᱭ ᱦᱚᱸ ᱵᱟᱝ ᱠᱚ ᱟᱸᱡᱚᱢ ᱮᱫᱟ᱾ ᱟᱨ ᱚᱱᱟ ᱠᱚ ᱤᱫᱤ ᱠᱟᱛᱮ ᱜᱮ ᱢᱤᱫᱴᱟᱝ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱟᱠᱚᱣᱟᱜ ᱫᱩᱠ ᱠᱚ ᱥᱚᱫᱚᱨ ᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱠᱟᱹᱢᱤ ᱠᱟᱹᱢᱤ ᱛᱮ ᱠᱟᱹᱢᱤ ᱜᱚᱡ ᱠᱮᱫᱮ ᱛᱤᱧᱟᱹᱭ᱾ ᱡᱩᱢᱤ ᱡᱟᱭᱜᱟ ᱢᱟ ᱦᱟᱛᱟᱣ ᱪᱟᱵᱟᱣ ᱟᱠᱟᱫ ᱪᱤᱨᱚ ᱡᱤᱵᱚᱱ ᱠᱟᱞ ᱨᱮᱭᱟᱜ᱾ ᱦᱚᱲᱮ ᱜᱚᱡ ᱮᱱ ᱛᱤᱧᱟᱹ᱾ ᱱᱤᱛᱚᱜ ᱥᱚᱵᱮ ᱢᱮᱱᱫᱟ ᱪᱟᱞᱟᱣ ᱪᱟᱵᱟᱭᱮᱱ ᱛᱟᱢᱟ᱾ ᱤᱧ ᱱᱤᱛᱚᱜ ᱤᱧ ᱨᱮᱱ ᱦᱚᱲ ᱡᱟᱦᱟᱸᱭ ᱠᱟᱹᱢᱤ ᱠᱟᱱ ᱛᱤᱧ ᱛᱟᱦᱮᱱᱟ, ᱤᱧ ᱫᱚ ᱚᱱᱟ ᱠᱟᱹᱢᱤ ᱜᱤᱧ ᱦᱟᱛᱟᱣᱟ᱾ ᱟᱡ ᱴᱷᱮᱡ ᱠᱟᱹᱢᱤ ᱠᱟᱹᱢᱤ ᱛᱮᱜᱮ ᱛᱚ ᱜᱚᱡ ᱟᱠᱟᱱ ᱛᱤᱧᱟᱹ᱾ ᱦᱮᱸ? ᱟᱡ ᱴᱷᱮᱡ ᱠᱟᱹᱢᱤ ᱠᱟᱹᱢᱤ ᱛᱮ ᱜᱚᱡ ᱮᱱ ᱛᱤᱧᱟᱹ ᱤᱧ ᱨᱮᱱ ᱦᱚᱲ, ᱟᱨ ᱱᱩᱠᱩ ᱛᱤᱧ ᱯᱩᱱᱭᱟ ᱜᱤᱫᱽᱨᱟᱹ, ᱤᱧ ᱫᱚ ᱱᱩᱠᱩ ᱜᱤᱫᱽᱨᱟᱹ ᱫᱚ ᱪᱮᱫ ᱤᱧ ᱡᱚᱢ ᱦᱚᱪᱚ ᱠᱚᱣᱟ? ᱪᱤᱠᱟ ᱠᱟᱛᱮ ᱤᱧ ᱡᱟᱶᱟᱭ ᱵᱟᱹᱦᱩ ᱠᱚᱣᱟ? ᱪᱤᱠᱟ ᱠᱟᱛᱮ ᱤᱧ ᱵᱟᱯᱞᱟ ᱠᱚᱣᱟ? ᱟᱨ ᱤᱧ ᱢᱮᱱᱫᱟ ᱢᱮᱱᱛᱮ ᱤᱧ ᱫᱚ ᱮᱴᱟᱜ ᱫᱚ ᱵᱟᱹᱧ ᱠᱷᱚᱡᱚᱜ ᱠᱟᱱᱟ᱾ ᱤᱧ ᱫᱚ ᱥᱤᱨᱤᱯ ᱤᱧ ᱢᱮᱱᱫᱟ ᱳᱣᱟᱰᱤ ᱜᱮ ᱤᱧ ᱫᱚᱧ ᱦᱟᱛᱟᱣᱟ᱾ ᱟᱡ ᱵᱟᱵᱟ ᱡᱟᱦᱟᱸᱭ ᱠᱟᱹᱢᱤ ᱠᱟᱱ ᱛᱟᱦᱮᱱᱟ, ᱤᱧ ᱫᱚ ᱚᱱᱟ ᱳᱣᱟᱰᱤ ᱜᱤᱧ ᱦᱟᱛᱟᱣᱟ᱾ ᱟᱨ ᱯᱚᱭᱥᱟᱧ ᱦᱟᱛᱟᱣᱟ 25 ᱞᱟᱠᱷ ᱴᱟᱠᱟ᱾ ᱟᱨ ᱯᱮᱱᱥᱚᱱ ᱢᱟ ᱢᱮᱱᱟᱜ ᱜᱮ᱾ ᱤᱧ ᱱᱤᱭᱟᱹ ᱠᱚᱧ ᱦᱟᱛᱟᱣ ᱜᱮᱭᱟ ᱛᱚᱧ ᱦᱟᱛᱟᱣ ᱜᱮᱭᱟ᱾ ᱤᱱᱟᱹᱜ ᱛᱮ ᱪᱟᱹᱦᱤ ᱱᱚᱰᱮ ᱞᱮ ᱜᱚᱡᱚᱜ ᱟᱨ ᱪᱟᱹᱦᱤ ᱞᱮ ᱡᱟᱦᱟᱸ ᱞᱮᱠᱟ᱾ ᱟᱡ ᱵᱟᱵᱟ ᱦᱚᱸ ᱱᱚᱰᱮ ᱜᱮ ᱦᱮᱱᱟᱭᱟ ᱟᱨ ᱤᱧ ᱨᱮᱱ ᱜᱤᱫᱟᱹᱨ ᱯᱤᱫᱟᱹᱨ ᱦᱚᱸ ᱱᱚᱰᱮ ᱜᱮ ᱜᱚᱡ ᱠᱷᱟᱡ ᱠᱚ ᱜᱚᱡᱚᱜ ᱛᱤᱧᱟ᱾ ᱟᱨ ᱱᱤᱱᱟᱹᱜ ᱯᱚᱨᱤᱵᱟᱨᱮ ᱪᱟᱹᱞᱩ ᱞᱮᱫᱟ, ᱤᱧ ᱨᱮᱱ ᱟᱨᱦᱚᱸ ᱠᱟᱹᱴᱤᱡ ᱟᱡ ᱵᱚᱭᱦᱟ ᱦᱮᱱᱟᱭ ᱛᱟᱭᱟ, ᱟᱨᱦᱚᱸ ᱩᱱᱤ ᱨᱮᱱ ᱜᱤᱫᱟᱹᱨ ᱯᱤᱫᱟᱹᱨ ᱦᱮᱱᱟᱜ ᱠᱚ ᱛᱟᱭᱟ, ᱱᱩᱱᱟᱹᱜ ᱱᱩᱭᱮ ᱪᱟᱹᱞᱩ ᱞᱮᱫᱟ᱾ ᱱᱚᱣᱟ ᱠᱚᱫᱚ ᱱᱤᱛᱚᱜ ᱫᱚ ᱚᱠᱚᱭ ᱮᱢᱟ ᱞᱮᱭᱟ ᱟᱨ ᱚᱠᱚᱭ ᱴᱷᱮᱱ ᱞᱮ ᱢᱮᱱᱟ? ᱡᱩᱢᱤ ᱡᱟᱭᱜᱟ ᱠᱷᱟᱡ ᱫᱚ ᱜᱤᱫᱽᱨᱟᱹ ᱠᱷᱚᱡ ᱜᱤᱫᱽᱨᱟᱹ ᱠᱷᱚᱡ ᱜᱤᱫᱽᱨᱟᱹ ᱛᱟᱦᱮᱸ ᱠᱚᱜ ᱛᱟᱞᱮᱭᱟ, ᱛᱚᱵᱮ ᱜᱮ ᱱᱚᱰᱮ ᱫᱚ ᱱᱤᱛᱚᱜ ᱫᱚ ᱟᱞᱮ ᱫᱚᱞᱮ ᱢᱮᱱ ᱫᱟᱲᱮᱭᱟᱜ ᱠᱟᱱᱟ ᱥᱮᱞᱮ ᱠᱷᱚᱡᱚᱜ ᱠᱟᱱᱟ᱾ ᱟᱨ ᱵᱟᱠᱷᱟᱡ ᱟᱞᱮ ᱫᱚ ᱮᱭᱥᱮ ᱫᱚ ᱱᱚᱰᱮ ᱫᱚ ᱠᱚᱭ ᱡᱚᱢ ᱫᱚ ᱵᱟᱞᱮ ᱫᱩᱲᱩᱵ ᱟᱠᱟᱱᱟ᱾ ᱱᱤᱱᱟᱹᱜ ᱫᱤᱱ ᱞᱮ ᱫᱩᱲᱩᱵ ᱟᱠᱟᱱᱟ, ᱚᱠᱚᱭᱴᱟᱜ ᱮ ᱠᱩᱞᱤ ᱞᱮᱫ ᱞᱮᱭᱟ ᱡᱮ ᱪᱮᱫ ᱡᱚᱢ ᱛᱮ ᱦᱮᱱᱟᱜ ᱯᱮᱭᱟ ᱥᱮ ᱱᱩᱱᱟᱹᱜ ᱞᱚᱞᱚ ᱥᱤᱛᱩᱝ ᱪᱟᱜ ᱯᱮ ᱫᱩᱲᱩᱵ ᱟᱠᱟᱱᱟ? ᱛᱚ ᱱᱚᱣᱟ ᱠᱚ ᱤᱫᱤ ᱠᱟᱛᱮ ᱜᱮ ᱟᱭᱢᱟ ᱜᱟᱱ ᱤᱭᱩᱴᱤᱭᱩᱵᱟᱨ ᱠᱚ ᱟᱠᱚ ᱟᱠᱚᱣᱟᱜ ᱚᱯᱤᱱᱤᱭᱚᱱ ᱠᱚ ᱮᱢ ᱠᱟᱫᱟ, ᱚᱱᱟ ᱥᱟᱶᱛᱮ ᱵᱷᱤᱰᱤᱭᱳ ᱠᱚᱠᱚ ᱛᱮᱭᱟᱨ ᱠᱟᱫᱟ, ᱡᱮᱢᱚᱱ ᱫᱚ ᱢᱟᱱᱰᱤ ᱣᱟᱭᱟᱨ, ᱚᱱᱟ ᱥᱟᱶᱛᱮ ᱵᱟᱥᱠᱮ ᱵᱟᱹᱵᱩ᱾ ᱛᱚ ᱞᱤᱝᱠ ᱰᱤᱥᱠᱨᱤᱯᱥᱚᱱ ᱨᱮ ᱛᱟᱦᱮᱱᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱚᱧᱡᱚᱞᱤ ᱫᱤ ᱛᱟᱹᱠᱤᱱ ᱫᱤᱭᱟᱛᱮ᱾ ᱛᱚ ᱟᱭᱢᱟ ᱦᱚᱲ ᱜᱮᱵᱚᱱ ᱵᱟᱲᱟᱭ ᱜᱮᱭᱟ ᱡᱮ ᱚᱧᱡᱚᱞᱤ ᱫᱤ ᱛᱟᱹᱠᱤᱱ ᱠᱤᱱ ᱡᱟᱶᱟᱭ ᱟᱠᱟᱱᱟ, ᱟᱨ ᱚᱱᱟ ᱛᱟᱭᱚᱢ ᱟᱭᱢᱟ ᱦᱚᱲ ᱠᱚ ᱠᱚᱢᱮᱱᱴ ᱮᱫ ᱛᱟᱦᱮᱱᱟ ᱡᱮ ᱩᱱᱟᱹᱜ ᱨᱮᱸᱜᱮᱡ ᱚᱲᱟᱜ ᱨᱮᱵᱤᱱ ᱡᱟᱶᱟᱭᱮᱱᱟ, ᱪᱮᱫ ᱞᱮᱠᱟ ᱢᱮᱱᱟᱜ ᱵᱤᱱᱟ, ᱪᱮᱫ ᱞᱮᱠᱟ ᱵᱟᱹᱪᱩᱜ ᱵᱤᱱᱟ, ᱥᱩᱠ ᱛᱮ ᱢᱮᱱᱟᱜ ᱵᱤᱱᱟ ᱥᱮ ᱵᱟᱝᱟ, ᱚᱱᱟ ᱠᱚ ᱟᱭᱢᱟ ᱦᱚᱲ ᱠᱚ ᱠᱚᱢᱮᱱᱴ ᱮᱫ ᱛᱟᱦᱮᱱᱟ᱾ ᱛᱚ ᱚᱱᱟ ᱠᱚᱨᱮᱱᱟᱜ ᱜᱮ ᱨᱤᱯᱞᱟᱭ ᱮᱢ ᱠᱮᱫᱟᱭ ᱚᱧᱡᱚᱞᱤ ᱫᱤᱫᱤ, ᱡᱟᱦᱟᱸ ᱨᱮᱫᱚ ᱱᱚᱣᱟᱴᱟᱜ ᱢᱮᱱ ᱦᱚᱪᱚᱭᱮᱫᱟ᱾ ᱢᱟᱱᱮ ᱨᱮᱸᱜᱮᱡ ᱚᱲᱟᱜ ᱨᱮ ᱵᱟᱯᱞᱟᱭᱮᱱᱟᱞᱤᱧ᱾ ᱨᱮᱸᱜᱮᱡ ᱚᱲᱟᱜ ᱫᱚ ᱵᱟᱝ ᱠᱟᱱᱟ ᱜᱟᱛᱮ ᱠᱚ, ᱢᱟᱱᱮ ᱟᱹᱰᱤ ᱫᱤᱱ ᱟᱹᱞᱤᱧᱟᱜ ᱟᱹᱫᱤᱵᱟᱹᱥᱤ ᱨᱮᱫᱚ ᱡᱟᱦᱟᱸ ᱛᱤᱱᱟᱹᱜ ᱥᱮᱬᱟ ᱦᱚᱲ, ᱢᱟᱱᱮ ᱟᱢᱤᱨ ᱦᱚᱲ ᱥᱮ, ᱩᱱᱠᱤᱱᱟᱜ ᱫᱚ ᱢᱤᱫᱴᱟᱝ ᱞᱮᱠᱟ ᱦᱚᱸ ᱢᱟᱱᱮ ᱠᱟᱸᱪᱟ ᱚᱲᱟᱜ ᱫᱚ ᱛᱟᱦᱮᱱ ᱜᱮᱭᱟ, ᱛᱟᱦᱮᱱ ᱜᱮᱭᱟ᱾ ᱟᱨ ᱛᱟᱦᱮᱸ ᱫᱚᱨᱠᱟᱨ ᱦᱚᱸ, ᱤᱧ ᱞᱟᱹᱜᱤᱫ ᱫᱚ ᱛᱟᱦᱮᱸ ᱫᱚᱨᱠᱟᱨ᱾ ᱟᱨ ᱤᱧ ᱢᱟ ᱪᱟᱠᱟᱪᱚᱱ ᱣᱟᱞᱟ ᱡᱟᱭᱜᱟ ᱨᱮ ᱟᱹᱰᱤ ᱫᱤᱱ ᱛᱟᱦᱮᱸ ᱞᱮᱱᱟᱹᱧ, ᱛᱚ ᱱᱚᱣᱟ ᱮᱠᱥᱯᱤᱨᱤᱭᱮᱱᱥ ᱠᱚᱨᱟᱣ ᱞᱮᱱᱟᱹᱧ ᱡᱮ ᱱᱚᱰᱮ ᱢᱤᱫᱴᱟᱝ ᱥᱩᱠᱩᱱ ᱢᱮᱱᱟᱜᱼᱟ᱾ ᱛᱚ ᱦᱳᱭ, ᱚᱱᱟᱜᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱩᱥᱟᱝ ᱴᱩᱰᱩ ᱤᱫᱤ ᱠᱟᱛᱮ, ᱡᱟᱦᱟᱸᱭᱟᱜ ᱢᱤᱫ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱫᱚᱢᱮ ᱡᱟᱹᱥᱛᱤ ᱠᱚ ᱥᱮᱭᱟᱨ ᱮᱫᱟ᱾ ᱪᱮᱫᱟᱜ ᱥᱮ ᱱᱤᱛ ᱡᱟᱦᱟᱸ ᱞᱮᱠᱟ ᱵᱚᱱ ᱧᱮᱞ ᱮᱫᱟ ᱡᱮ ᱟᱵᱚᱱᱟᱜ ᱮᱱᱮᱡ ᱥᱮᱨᱮᱧ ᱠᱚ ᱥᱮ ᱥᱟᱶᱛᱟ ᱨᱮᱱᱟᱜ ᱮᱱᱮᱡ ᱥᱮᱨᱮᱧ ᱠᱚ ᱮᱴᱟᱜ ᱮᱴᱟᱜ ᱡᱟᱭᱜᱟ ᱠᱚᱨᱮ ᱡᱟᱦᱟᱸ ᱨᱮᱫᱚ ᱫᱮᱠᱷᱟᱣ ᱨᱮᱱᱟᱜ ᱞᱟᱹᱠᱛᱤ ᱵᱟᱹᱪᱩᱜ ᱟᱱᱟ, ᱚᱱᱟ ᱚᱱᱟ ᱡᱟᱭᱜᱟ ᱠᱚᱨᱮ ᱠᱚ ᱤᱫᱤᱭᱮᱫᱟ ᱠᱚ ᱥᱮ ᱚᱱᱟ ᱚᱱᱟ ᱡᱟᱭᱜᱟ ᱠᱚᱨᱮ ᱠᱚ ᱫᱮᱠᱷᱟᱣ ᱮᱫᱟ᱾ ᱛᱚ ᱚᱱᱟ ᱠᱚ ᱤᱫᱤ ᱠᱟᱛᱮ ᱜᱮ ᱢᱤᱫ ᱢᱮᱥᱮᱡᱽ ᱮ ᱮᱢ ᱟᱠᱟᱫᱟ ᱟᱨ ᱚᱱᱟ ᱵᱷᱤᱰᱤᱭᱳ ᱫᱚᱢᱮ ᱡᱟᱹᱥᱛᱤ ᱜᱮ ᱱᱤᱛ ᱵᱷᱟᱭᱨᱟᱞᱚᱜ ᱠᱟᱱᱟ᱾ ᱛᱚ ᱫᱮᱞᱟ ᱮᱱᱠᱷᱟᱱ ᱚᱱᱟ ᱜᱤᱧ ᱫᱮᱠᱷᱟᱣ ᱟᱵᱚᱱ ᱠᱟᱱᱟ᱾ ᱱᱚᱣᱟ ᱵᱷᱤᱰᱤᱭᱳ ᱫᱚ ᱩᱱᱠᱩ ᱜᱨᱩᱯ ᱞᱟᱹᱜᱤᱫ, ᱰᱟᱱᱥ ᱜᱨᱩᱯ ᱞᱟᱹᱜᱤᱫ ᱡᱮ ᱟᱛᱳ ᱨᱮ ᱢᱮᱱᱟᱜ ᱠᱚᱣᱟ, ᱡᱮᱢᱚᱱ ᱯᱚᱨᱚᱵᱽ ᱮᱱᱮᱡ ᱢᱮᱱᱟᱜ ᱠᱚᱣᱟ, ᱥᱟᱲᱯᱟ ᱮᱱᱮᱡ ᱢᱮᱱᱟᱜ ᱠᱚᱣᱟ᱾ ᱢᱤᱫᱴᱟᱝ ᱠᱟᱛᱷᱟᱧ ᱠᱩᱞᱤ ᱯᱮᱭᱟ, ᱟᱯᱮ ᱠᱤ ᱥᱟᱢᱟᱱᱱᱚ ᱢᱟᱱᱮ ᱯᱚᱭᱥᱟ ᱠᱷᱟᱹᱛᱤᱨ ᱛᱮ ᱟᱯᱮ ᱢᱟᱱᱮ ᱡᱟᱦᱟᱸ ᱨᱮᱜᱮ ᱯᱮ ᱮᱱᱮᱡᱟ? ᱱᱮᱛᱟᱨ ᱧᱮᱞ ᱦᱩᱭᱩᱜ ᱠᱟᱱᱟ ᱫᱩᱨᱜᱟᱹ ᱯᱩᱡᱟᱹ ᱠᱚ ᱮᱱᱮᱡ ᱮᱫᱟ, ᱛᱟᱨᱯᱚᱨᱮ ᱨᱚᱛᱷ ᱢᱮᱞᱟ ᱨᱮᱠᱚ ᱮᱱᱮᱡ ᱮᱫᱟ, ᱠᱚᱭᱮᱠ ᱫᱤᱱ ᱞᱟᱦᱟᱨᱮ ᱡᱷᱟᱲᱜᱨᱟᱢ ᱯᱟᱸᱪ ᱵᱟᱸᱫᱷᱟ ᱢᱳᱲ ᱨᱮᱦᱚᱸ ᱠᱚ ᱮᱱᱮᱡ ᱠᱟᱫᱟ, ᱜᱚᱴᱟ ᱠᱚ ᱧᱮᱞᱮᱫ ᱠᱚᱣᱟ, ᱴᱷᱤᱠ ᱥᱮ ᱵᱟᱝ? ᱠᱟᱹᱴᱤᱡ ᱯᱚᱭᱥᱟ ᱠᱷᱟᱹᱛᱤᱨ ᱛᱮ ᱟᱯᱮ ᱢᱤᱫᱴᱟᱝ ᱱᱤᱡᱮᱨᱟᱜ ᱩᱱᱟᱹᱜ ᱵᱷᱟᱜᱮ ᱢᱤᱫᱴᱟᱝ ᱠᱟᱞᱪᱟᱨ ᱡᱤᱱᱤᱥ, ᱠᱟᱞᱪᱟᱨᱟᱞ ᱮᱱᱮᱡ ᱥᱮᱨᱮᱧ ᱟᱯᱮ ᱡᱚᱛᱚ ᱦᱚᱲ ᱥᱟᱢᱟᱝ ᱨᱮᱯᱮ ᱠᱚᱨᱟᱣ ᱮᱫᱟ, ᱡᱟᱦᱟᱸ ᱨᱮ ᱠᱳᱱᱳ ᱵᱷᱮᱞᱩ ᱵᱟᱹᱱᱩᱜᱼᱟ, ᱴᱷᱤᱠ ᱥᱮ ᱵᱟᱝ? ᱟᱵᱚ ᱡᱚᱛᱚ ᱦᱚᱲ ᱧᱮᱞ ᱠᱟᱛᱮ ᱠᱚ ᱮᱱᱴᱟᱨᱴᱮᱱᱢᱮᱱᱴ ᱮᱫᱟ, ᱟᱨ ᱪᱮᱫ ᱦᱚᱸ ᱵᱟᱝ᱾ ᱟᱨ ᱵᱷᱩᱞ ᱵᱷᱩᱞ ᱥᱳᱥᱟᱞ ᱢᱤᱰᱤᱭᱟ ᱨᱮᱠᱚ ᱠᱚᱢᱮᱱᱴᱟ ᱡᱮ ᱟᱹᱫᱤᱵᱟᱹᱥᱤ ᱫᱚ ᱪᱮᱫ ᱠᱟᱱᱟ ᱠᱚ, ᱯᱚᱭᱥᱟ ᱮᱢᱟ ᱠᱚᱢ ᱡᱚᱛᱚ ᱠᱤᱪᱷᱩ ᱠᱚ ᱠᱚᱨᱟᱣ ᱫᱟᱲᱮᱭᱟᱜᱼᱟ, ᱯᱟᱹᱣᱨᱟᱹ ᱮᱢᱟ ᱠᱚᱢ ᱡᱚᱛᱚ ᱠᱤᱪᱷᱩ ᱠᱚ ᱠᱚᱨᱟᱣᱟ᱾ ᱪᱮᱫᱟᱜ ᱱᱚᱝᱠᱟ ᱫᱚ ᱦᱩᱭᱩᱜ ᱠᱟᱱᱟ? ᱟᱵᱚᱱᱟᱜ ᱠᱟᱞᱪᱟᱨ, ᱟᱵᱚᱱᱟᱜ ᱰᱟᱱᱥ, ᱟᱵᱚᱱᱟᱜ ᱥᱤᱝᱜᱤᱝ ᱡᱚᱛᱚ ᱠᱤᱪᱷᱩ ᱥᱮᱠᱨᱮᱴ ᱡᱤᱱᱤᱥ ᱠᱟᱱᱟ᱾ ᱟᱵᱚᱣᱟᱜ ᱵᱷᱤᱛᱤᱨ ᱨᱮᱵᱚᱱ ᱠᱚᱨᱟᱣᱟ, ᱡᱮᱢᱚᱱ ᱦᱩᱭᱩᱜ ᱠᱟᱱᱟ ᱟᱵᱚᱱᱟᱜ ᱢᱟᱜ ᱢᱚᱬᱮ, ᱢᱟᱜ ᱢᱚᱬᱮ ᱨᱮᱵᱚᱱ ᱫᱚᱱᱟ᱾ ᱟᱢ ᱠᱤ ᱚᱱᱟ ᱢᱟᱜ ᱢᱚᱬᱮ ᱫᱚᱱ ᱯᱚᱭᱥᱟ ᱠᱚ ᱮᱢᱟᱢ ᱛᱮ ᱡᱟᱦᱟᱸ ᱨᱮᱜᱮᱢ ᱫᱚᱱᱟ? ᱱᱚᱣᱟ ᱫᱚ ᱴᱷᱤᱠ ᱫᱚ ᱵᱟᱝ ᱠᱟᱱᱟ᱾ ᱛᱚ ᱟᱵᱚᱱᱟᱜ ᱵᱷᱮᱞᱩ ᱡᱮᱢᱚᱱ ᱵᱷᱟᱜᱮ ᱞᱮᱠᱟ ᱛᱟᱦᱮᱱ ᱢᱟ, ᱟᱵᱚ ᱴᱷᱮᱱ ᱛᱟᱦᱮᱱ ᱢᱟ, ᱦᱚᱴᱟᱛ ᱮᱢᱚᱱ ᱡᱟᱭᱜᱟ ᱨᱮ ᱵᱟᱝ ᱮᱠᱥᱯᱳᱡᱚᱜ ᱢᱟ ᱡᱟᱦᱟᱸ ᱨᱮ ᱠᱳᱱᱳ ᱤᱢᱯᱚᱨᱴᱮᱱᱥ ᱵᱟᱹᱱᱩᱜᱼᱟ, ᱵᱷᱮᱞᱩ ᱵᱟᱹᱱᱩᱜᱼᱟ, ᱚᱸᱰᱮ ᱵᱟᱵᱚᱱ ᱮᱱᱮᱡ ᱵᱟᱲᱟᱭᱟ᱾ ᱟᱨ ᱧᱮᱞ ᱛᱟᱵᱚᱱ ᱯᱮ, ᱡᱟᱦᱟᱱ ᱡᱤᱱᱤᱥ ᱜᱮ ᱠᱷᱩᱵ ᱮᱵᱮᱞᱮᱵᱮᱞ ᱞᱮᱱᱠᱷᱟᱱ ᱥᱮ ᱚᱱᱟ ᱨᱮᱱᱟᱜ ᱯᱨᱟᱭᱤᱥ, ᱚᱱᱟ ᱨᱮᱱᱟᱜ ᱵᱷᱮᱞᱩ ᱫᱚ ᱠᱚᱢᱚᱜᱼᱟ ᱟᱹᱰᱤ ᱜᱮ᱾ ᱛᱚ ᱱᱚᱝᱠᱟᱱᱟᱜ ᱟᱵᱚᱱᱟᱜ ᱠᱟᱞᱪᱟᱨ, ᱟᱵᱚᱱᱟᱜ ᱥᱤᱝᱜᱤᱝ, ᱱᱚᱣᱟ ᱡᱮᱢᱚᱱ ᱱᱚᱝᱠᱟ ᱵᱟᱝ ᱦᱩᱭᱩᱜ ᱢᱟ ᱡᱮ ᱧᱮᱞ ᱞᱮᱠᱷᱟᱱ ᱠᱚ ᱟᱫᱚ ᱵᱟᱠᱚ ᱠᱩᱥᱤᱭᱟᱜᱼᱟ ᱦᱚᱲ᱾ ᱟᱵᱚᱱᱟᱜ ᱩᱱᱟᱹᱜ ᱪᱮᱨᱦᱟ ᱡᱷᱚᱛᱚ ᱠᱤᱪᱷᱩ ᱛᱟᱵᱚᱱ ᱟᱵᱚ ᱴᱷᱮᱱ ᱜᱮ ᱛᱟᱦᱮᱱ ᱢᱟ, ᱥᱚᱦᱚᱡ ᱛᱮ ᱡᱮᱢᱚᱱ ᱦᱚᱲ ᱵᱟᱠᱚ ᱧᱟᱢ ᱢᱟ᱾ ᱟᱵᱚᱨᱮᱱ ᱞᱟᱭᱼᱞᱟᱠᱪᱟᱨ ᱡᱟᱦᱟᱸ ᱢᱮᱱᱟᱜᱼᱟ, ᱟᱵᱚᱨᱮᱱ ᱜᱤᱫᱽᱨᱟᱹ, ᱟᱵᱚᱨᱮᱱ ᱡᱮᱱᱟᱨᱮᱥᱚᱱ ᱠᱚ ᱤᱫᱤᱭᱟ, ᱵᱟᱴ ᱮᱴᱟᱜ ᱦᱚᱲ, ᱫᱤᱠᱩ ᱯᱟᱨᱴᱤ ᱠᱚ ᱧᱮᱞ ᱠᱟᱛᱮ ᱡᱮᱢᱚᱱ ᱵᱷᱩᱞᱵᱷᱟᱞ ᱠᱚᱢᱮᱱᱴ ᱵᱟᱠᱚ ᱠᱚᱨᱟᱣ ᱢᱟ, ᱡᱟᱦᱟᱸ ᱨᱮᱜᱮ ᱟᱞᱚ ᱯᱮ ᱮᱱᱮᱡ ᱛᱟᱵᱚᱱ᱾ ᱛᱚ ᱡᱚᱠᱷᱚᱱ ᱵᱷᱟᱭᱨᱟᱞ ᱵᱷᱤᱰᱤᱭᱳ ᱨᱮᱭᱟᱜ ᱠᱟᱛᱷᱟ ᱦᱩᱭᱩᱜ ᱠᱟᱱᱟ, ᱱᱚᱝᱠᱟᱱᱟᱜ ᱜᱮ ᱢᱤᱫᱴᱮᱱ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱢᱩᱠᱮᱥ RDX ᱴᱩᱰᱩ ᱦᱚᱸ ᱯᱳᱥᱴ ᱟᱠᱟᱫᱟᱭ ᱟᱡᱟᱜ ᱤᱱᱥᱴᱟᱜᱨᱟᱢ ᱨᱮ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ST ᱦᱮᱨᱟᱞ, ᱚᱱᱟ ᱥᱟᱶᱛᱮ ᱞᱩᱨᱩ ᱜᱟᱹᱭ ᱤᱫᱤ ᱠᱟᱛᱮ᱾ ᱱᱩᱠᱤᱱᱟᱜ ᱛᱟᱞᱟᱨᱮ ᱱᱤᱛ ᱧᱮᱞᱚᱜ ᱠᱟᱱᱟ ᱢᱤᱫᱴᱟᱝ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱫᱚ ᱞᱚᱵᱚ ᱦᱟᱸᱥᱫᱟ ᱤᱫᱤ ᱠᱟᱛᱮ᱾ ᱪᱮᱫᱟᱜ ᱥᱮ ST ᱦᱮᱨᱟᱞ ᱧᱮᱞᱚᱜ ᱠᱟᱱᱟ ᱡᱮ ᱞᱚᱵᱚ ᱦᱟᱸᱥᱫᱟ ᱥᱟᱯᱳᱨᱴ ᱮ ᱠᱟᱱᱟᱭ, ᱚᱱᱟ ᱥᱟᱶᱛᱮ ᱞᱩᱨᱩ ᱜᱟᱹᱭ ᱧᱮᱞᱚᱜ ᱠᱟᱱᱟ ᱡᱮ ᱞᱚᱵᱚ ᱦᱟᱸᱥᱫᱟ ᱵᱟᱭ ᱥᱟᱯᱳᱨᱴ ᱮ ᱠᱟᱱᱟ᱾ ᱛᱚ ᱱᱚᱣᱟ ᱠᱚ ᱤᱫᱤ ᱠᱟᱛᱮ ᱱᱤᱛ ᱧᱮᱞᱚᱜ ᱠᱟᱱᱟ ᱟᱭᱢᱟ ᱜᱟᱱ ᱵᱷᱤᱰᱤᱭᱳ ᱠᱚᱦᱚᱸ ᱛᱮᱭᱟᱨᱚᱜ ᱠᱟᱱᱟ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱜᱮ ST ᱦᱮᱨᱟᱞ ᱦᱚᱸ ᱢᱤᱫ ᱨᱤᱯᱞᱟᱭ ᱮᱢ ᱟᱠᱟᱫᱟᱭ, ᱡᱟᱦᱟᱸ ᱨᱮᱫᱚ ᱱᱚᱣᱟᱴᱟᱜ ᱮ ᱢᱮᱱ ᱦᱚᱪᱚᱭᱮᱫᱟᱭ᱾ ᱦᱮᱸ, ᱛᱮᱦᱮᱧᱟᱜ ᱵᱤᱥᱮᱥ ᱜᱷᱳᱥᱚᱱᱟ ᱫᱚ ᱱᱤᱭᱟᱹ ᱠᱟᱱᱟ, ᱞᱚᱵᱚ ᱫᱟ ᱤᱧ ᱥᱟᱯᱳᱨᱴ ᱞᱮᱛᱮ ᱤᱧ ᱟᱹᱰᱤ ᱦᱚᱲ ᱠᱚ ᱨᱟᱹᱜᱤᱭᱟᱹᱧ ᱠᱟᱱᱟ, ᱟᱹᱰᱤ ᱜᱟᱱ ᱠᱨᱤᱭᱮᱴᱟᱨ ᱥᱮ ᱟᱹᱰᱤ ᱜᱟᱱ ᱨᱳᱥᱴᱟᱨ ᱠᱚ ᱨᱟᱹᱜᱤᱭᱟᱹᱧ ᱠᱟᱱᱟ, ᱟᱨ ᱤᱧ ᱠᱚ ᱨᱳᱥᱴᱤᱝ ᱤᱧᱟ, ᱚᱱᱟ ᱨᱮᱱᱟᱜ ᱵᱷᱳᱴ ᱪᱟᱞᱟᱜ ᱠᱟᱱᱟ᱾ ᱩᱭᱩ ᱜᱳ, ᱵᱚᱛᱚᱨ ᱩᱛᱟᱹᱨ ᱱᱟᱹᱧ, ᱟᱭᱩ ᱜᱳ, ᱟᱭᱩ ᱜᱳ, ᱟᱭᱩ ᱜᱳ᱾ তাতে আমার বাল ছেঁড়া গেল। ᱛᱚ ᱱᱚᱣᱟ ᱠᱚ ᱤᱫᱤ ᱠᱟᱛᱮ ᱜᱳᱯᱤ ᱵᱚᱭᱦᱟ ᱦᱚᱸ ᱢᱤᱫ ᱵᱷᱤᱰᱤᱭᱳᱭ ᱛᱮᱭᱟᱨ ᱟᱠᱟᱫᱟ, ᱢᱮᱱᱠᱷᱟᱱ ᱫᱚ ᱱᱚᱣᱟ ᱠᱚ ᱤᱫᱤ ᱠᱟᱛᱮ ᱞᱩᱨᱩ ᱜᱟᱹᱭ ᱡᱟᱦᱟᱸ ᱞᱮᱠᱟᱱᱟᱜ ᱨᱤᱯᱞᱟᱭ ᱵᱟᱝ ᱮᱢ ᱟᱠᱟᱫᱟ, ᱡᱩᱫᱤ ᱮᱢ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧ ᱫᱷᱟᱹᱵᱤᱡ ᱫᱚ ᱱᱩᱱᱟᱹᱜ ᱜᱮ ᱛᱟᱦᱮᱸ ᱠᱟᱱᱟ, ᱪᱮᱫᱟᱜ ᱥᱮ ᱛᱮᱦᱮᱧ ᱠᱟᱹᱴᱤᱡ ᱱᱟᱨᱵᱷᱟᱥ ᱦᱚᱸᱧ ᱵᱩᱡᱷᱟᱹᱣ ᱮᱫᱟ᱾ ᱛᱚ ᱯᱷᱟᱥᱴ ᱴᱟᱭᱤᱢ ᱟᱭᱢᱟ ᱫᱤᱱ ᱯᱚᱨᱮ ᱱᱚᱝᱠᱟᱱᱟᱜ ᱵᱷᱤᱰᱤᱭᱳ ᱠᱚ ᱛᱮᱭᱟᱨ ᱦᱩᱭᱩᱜ ᱠᱟᱱᱟ᱾ ᱛᱚ ᱞᱚᱜᱚᱱ ᱥᱟᱺᱦᱤᱡ ᱜᱮ ᱟᱨᱦᱚᱸᱧ ᱠᱚᱱᱴᱤᱱᱤᱭᱩᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱨ ᱠᱚᱢᱮᱱᱴ ᱛᱟᱞᱟᱛᱮ ᱟᱯᱮ ᱠᱚᱣᱟᱜ ᱚᱯᱤᱱᱤᱭᱚᱱ ᱥᱚᱫᱚᱨ ᱛᱟᱵᱚᱱ ᱯᱮ᱾